ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮ ᱩᱨᱜᱩᱢ ᱡᱚᱦᱟᱨ ᱤᱧ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱟᱨᱦᱚᱸ ᱛᱮᱦᱮᱧ ᱱᱚᱣᱟ ᱵᱷᱤᱰᱤᱭᱳ ᱨᱮ ᱤᱧ ᱦᱤᱡᱩᱜ ᱠᱟᱱ ᱛᱟᱵᱚᱱᱟ ᱢᱤᱫᱴᱮᱱ ᱱᱟᱣᱟ ᱵᱷᱤᱰᱤᱭᱳ, ᱱᱟᱣᱟ ᱥᱟᱸᱫᱮᱥ, ᱱᱟᱣᱟ ᱵᱟᱰᱟᱭ ᱡᱚᱝ, ᱱᱟᱣᱟ ᱱᱟᱜᱟᱢ, ᱱᱟᱣᱟ ᱵᱟᱰᱟᱭ ᱚᱪᱚ ᱯᱮ ᱨᱮᱭᱟᱜ ᱱᱚᱣᱟ ᱵᱷᱤᱰᱤᱭᱳ ᱛᱟᱞᱟ ᱩᱪᱷᱟᱹᱱ ᱞᱟᱹᱜᱤᱫ ᱛᱮ ᱥᱚᱦᱚᱨ ᱥᱮᱴᱮᱨ ᱠᱟᱱ ᱛᱟᱵᱚᱱᱟ᱾ ᱚᱱᱟ ᱦᱚᱸ ᱵᱟᱯᱞᱟ ᱨᱮᱭᱟᱜ ᱢᱤᱫ ᱦᱤᱥᱥᱟᱹ ᱠᱟᱱᱟ ᱟᱨ ᱵᱟᱰᱟᱭ ᱡᱚᱝ ᱦᱚᱸ ᱟᱹᱰᱤ ᱞᱟᱹᱠᱛᱤ ᱜᱮᱭᱟ ᱚᱱᱟ ᱦᱚᱸ᱾ ᱟᱨ ᱚᱱᱟ ᱚᱠᱟ ᱠᱷᱚᱱ ᱮᱦᱚᱵ ᱮᱱᱟ, ᱪᱤᱠᱟᱹᱛᱮ ᱛᱤᱦᱤᱧ ᱥᱮᱨᱣᱟ ᱥᱟᱶᱛᱟ ᱨᱮ, ᱥᱚᱢᱟᱡᱽ ᱥᱟᱶᱛᱟ ᱨᱮ ᱛᱤᱦᱤᱧ ᱦᱚᱸ ᱵᱟᱨᱠᱟᱨᱟᱨ ᱢᱮᱱᱟᱜᱼᱟ ᱟᱨ ᱵᱚᱱ ᱚᱱᱟ ᱫᱚᱵᱚᱱ ᱱᱤᱛᱚᱜ ᱡᱟᱹᱨᱩᱲ ᱠᱟᱭᱛᱮ ᱵᱚᱱ ᱢᱟᱱᱟᱣ ᱵᱟᱛᱟᱣ ᱮᱫᱟ᱾ ᱟᱫᱚ ᱚᱱᱟ ᱨᱮᱭᱟᱜ ᱠᱟᱛᱷᱟ ᱜᱮ ᱱᱚᱣᱟ ᱵᱷᱤᱰᱤᱭᱳ ᱛᱟᱞᱟᱨᱮ ᱩᱪᱷᱟᱹᱱ ᱥᱮ ᱵᱟᱰᱟᱭ ᱦᱚᱪᱚ ᱨᱮᱭᱟᱜ᱾ ᱟᱨ ᱚᱱᱟ ᱫᱚ ᱱᱚᱣᱟ ᱠᱟᱱᱟ, ᱟᱹᱜᱩ ᱫᱟᱨ ᱪᱮᱫᱟᱜ ᱵᱚᱱ ᱠᱩᱞᱮᱫ ᱠᱚᱣᱟ ᱟᱨ ᱫᱟᱨᱟᱢ ᱫᱟᱜ ᱠᱟᱛᱮ ᱡᱟᱶᱟᱭ ᱠᱚᱲᱟ ᱪᱮᱫᱟᱜ ᱟᱛᱳ ᱨᱮ ᱜᱩᱲᱮ ᱡᱚᱢ ᱮᱫᱟ? ᱟᱨ ᱱᱚᱣᱟ ᱚᱠᱟ ᱠᱷᱚᱱ ᱮᱦᱚᱵ ᱮᱱᱟ, ᱪᱤᱠᱟᱛᱮ ᱮᱦᱚᱵ ᱮᱱᱟ, ᱚᱠᱚᱭᱮ ᱮᱦᱚᱵ ᱦᱚᱪᱚ ᱠᱮᱫᱟ, ᱚᱠᱟ ᱫᱤᱥᱚᱢ ᱨᱮ ᱮᱦᱚᱵ ᱞᱮᱱ ᱛᱟᱦᱮᱸ ᱠᱟᱱᱟ, ᱱᱚᱣᱟ ᱦᱚᱸ ᱛᱷᱚᱲᱟ ᱜᱟᱱ ᱠᱟᱛᱷᱟ ᱱᱚᱣᱟ ᱵᱷᱤᱰᱤᱭᱳ ᱛᱟᱞᱟᱨᱮ ᱪᱷᱟᱹᱴᱭᱟᱹᱨᱚᱜ ᱛᱟᱵᱚᱱᱟ ᱥᱮ ᱞᱟᱹᱭ ᱟᱯᱮ, ᱞᱟᱹᱭ ᱢᱮᱱ ᱡᱚᱝ ᱠᱟᱱ ᱛᱟᱵᱚᱱᱟ᱾ ᱡᱟᱭᱦᱳᱠ, ᱫᱮᱞᱟ ᱧᱮᱞ ᱥᱟᱸᱜᱮ ᱟᱸᱡᱚᱢ ᱥᱟᱸᱜᱮ ᱛᱟᱵᱚᱱ ᱯᱮ ᱡᱚᱛᱚ ᱠᱚ᱾ ᱟᱯᱮ ᱱᱚᱣᱟ ᱵᱷᱤᱰᱤᱭᱳ ᱧᱮᱞ ᱞᱟᱹᱜᱤᱫ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱚᱱᱟ ᱤᱭᱟᱹᱛᱮ ᱢᱤᱫᱴᱮᱱ ᱟᱹᱰᱤ ᱟᱥ ᱫᱚ ᱵᱷᱚᱨᱥᱟ ᱞᱮ ᱫᱚᱦᱚᱭ ᱛᱩᱞᱩᱡ ᱟᱯᱮ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱞᱮᱭᱟ ᱟᱨ ᱯᱮ ᱠᱩᱥᱤᱭᱟᱛᱟᱞᱮᱭᱟ᱾ ᱡᱟᱭᱦᱳᱠ, ᱫᱮᱞᱟ ᱵᱚᱱ ᱮᱦᱚᱵ ᱮᱫ ᱠᱟᱱᱟ᱾ ᱥᱤᱨ ᱫᱤᱥᱚᱢ ᱥᱤᱠᱟᱹᱨ ᱫᱤᱥᱚᱢ ᱨᱮ ᱴᱩᱰᱩ ᱠᱚᱲᱟ ᱟᱨ ᱵᱮᱥᱨᱟ ᱠᱩᱲᱤ ᱠᱚ ᱵᱟᱯᱞᱟᱭᱮᱫ ᱠᱤᱱᱟ᱾ ᱟᱫᱚ ᱵᱮᱥᱨᱟ ᱠᱩᱲᱤ ᱨᱮᱱ ᱟᱯᱟᱛ ᱫᱚ ᱵᱮᱥᱨᱟ ᱵᱟᱠᱷᱳᱞ ᱨᱮᱱ ᱫᱚ ᱢᱤᱫᱴᱮᱱ ᱞᱮᱠᱷᱟ ᱡᱚᱠᱷᱟ ᱯᱩᱨᱩᱫᱷᱩᱞ ᱦᱚᱲᱮ ᱛᱟᱦᱮᱸ ᱠᱟᱱᱟ᱾ ᱢᱮᱱ ᱠᱤᱭᱟᱹᱧ ᱯᱟᱥᱮᱡ ᱩᱱᱤ ᱡᱟᱹᱨᱩᱲ ᱢᱟᱹᱡᱷᱤ ᱦᱟᱲᱟᱢᱮ ᱛᱟᱦᱮᱸ ᱠᱟᱱᱟ᱾ ᱟᱫᱚ ᱟᱹᱰᱤ ᱢᱟᱱᱫᱟᱱ ᱦᱚᱲ ᱠᱟᱱᱟᱭ ᱟᱨ ᱵᱷᱚᱜᱽᱫᱚ ᱦᱚᱲ ᱠᱟᱱᱟᱭ᱾ ᱩᱱᱤ ᱫᱚ ᱢᱚᱪᱟ ᱢᱮ ᱞᱟᱥᱮᱨ ᱴᱮᱸᱜᱚᱡ ᱦᱚᱲ ᱠᱟᱱᱟᱭ᱾ ᱟᱫᱚ ᱱᱩᱭ ᱠᱩᱲᱤ ᱨᱮᱱ ᱟᱯᱟᱛ ᱵᱮᱥᱨᱟ ᱵᱟᱠᱷᱳᱞ ᱨᱮᱱ ᱫᱚ ᱢᱟᱱᱫᱟᱱ ᱤᱭᱟᱹᱛᱮ ᱟᱹᱰᱤ ᱱᱟᱯᱟᱭ ᱛᱮ ᱵᱟᱯᱞᱟ ᱵᱤᱦᱟᱹ ᱨᱮᱭᱟᱜ ᱮ ᱠᱩᱲᱯᱟᱲ ᱟᱠᱟᱫ ᱛᱟᱦᱮᱸ ᱠᱟᱱᱟ᱾ ᱟᱨ ᱚᱱᱠᱟ ᱜᱮ ᱠᱚᱭᱚᱜ ᱦᱚᱨ ᱨᱮᱠᱚ ᱛᱟᱦᱮᱸ ᱠᱟᱱᱟ ᱵᱟᱯᱞᱟ ᱱᱮᱰᱟ ᱵᱟᱲᱟ ᱠᱟᱛᱮ᱾ ᱟᱨ ᱱᱚᱣᱟ ᱠᱚᱭᱚᱜ ᱦᱚᱨ ᱫᱤᱱ ᱥᱮᱴᱮᱨᱚᱜ ᱫᱮᱞᱟ ᱫᱤᱞᱤ ᱨᱮᱜᱮ, ᱭᱟᱱᱤ ᱠᱤ ᱛᱮᱦᱮᱧ ᱠᱚ ᱢᱟᱸᱰᱣᱟ ᱠᱮᱫ, ᱛᱮᱦᱮᱧ ᱠᱚ ᱢᱟᱸᱰᱣᱟᱭᱮᱫ ᱠᱟᱱ ᱥᱮ ᱢᱟᱸᱰᱣᱟᱭᱮᱫ ᱠᱟᱱᱟ, ᱛᱮᱦᱮᱧ ᱜᱮ ᱱᱩᱭ ᱢᱟᱹᱭ ᱜᱤᱫᱽᱨᱟᱹ ᱢᱟ ᱵᱮᱥᱨᱟ ᱵᱟᱠᱷᱳᱞ ᱨᱮᱱ ᱵᱮᱥᱨᱟ ᱦᱚᱯᱚᱱ ᱮᱨᱟ ᱢᱟ ᱢᱮᱛᱟᱜ ᱢᱮ ᱚᱠᱚᱭ ᱠᱚᱲᱟ ᱥᱚᱸᱜᱮ ᱛᱮ ᱪᱚᱭ ᱟᱺᱜᱤᱨ ᱮᱱᱟ᱾ ᱛᱚ ᱟᱺᱜᱤᱨ ᱮᱱ ᱠᱷᱟᱱᱮ ᱟᱹᱰᱤ ᱞᱟᱡᱟᱣ ᱨᱮᱭᱟᱜ ᱠᱟᱛᱷᱟ ᱦᱮᱡ ᱦᱩᱭᱱᱟ᱾ ᱛᱚᱵᱮ ᱠᱷᱟᱡ ᱠᱚ ᱵᱟᱰᱟᱭ ᱠᱮᱫᱟ ᱡᱮ ᱮᱱ ᱠᱟᱛᱷᱟᱭ ᱟᱵᱚᱨᱮᱱ ᱢᱟᱹᱭ ᱫᱚ ᱵᱟᱹᱱᱩᱭᱟ, ᱚᱠᱚᱭ ᱠᱚᱲᱟ ᱥᱚᱸᱜᱮ ᱪᱚᱭ ᱟᱺᱜᱤᱨ ᱟᱠᱟᱱᱟ᱾ ᱛᱷᱚᱲᱟ ᱛᱷᱚᱲᱟ ᱪᱤᱲᱤᱡ ᱪᱤᱲᱤᱡ ᱫᱚᱠᱚ ᱵᱟᱰᱟᱭᱟ, ᱛᱷᱚᱲᱟ ᱜᱟᱱ ᱚᱦᱢᱟ ᱫᱚᱠᱚ ᱵᱟᱰᱟᱭ ᱜᱮᱭᱟ ᱜᱚᱜᱚ ᱡᱚᱱᱟ ᱠᱚᱫᱚ᱾ ᱟᱫᱚ ᱪᱮᱫ ᱮ ᱪᱤᱠᱟᱹᱭᱟ, ᱯᱩᱨᱩᱵ ᱯᱚᱪᱷᱤᱢ ᱩᱛᱛᱚᱨ ᱫᱚᱠᱠᱷᱤᱱ ᱮ ᱦᱩᱫᱤᱥ ᱵᱤᱪᱟᱹᱨ ᱫᱟ᱾ ᱵᱟᱹᱦᱩ ᱠᱚᱭ ᱛᱩᱱᱩᱢᱚᱜ ᱠᱟᱱᱟ, ᱜᱟᱹᱫᱩᱨᱚᱜ ᱠᱟᱱᱟ, ᱟᱭᱢᱟ ᱠᱟᱛᱷᱟ ᱜᱮ ᱪᱤᱱᱛᱟᱹ ᱯᱷᱤᱠᱤᱨᱚᱜ ᱠᱟᱱᱟ, ᱟᱹᱰᱤ ᱢᱟᱨᱟᱝ ᱚᱯᱚᱢᱟᱱ ᱨᱮᱭᱟᱜ ᱢᱟᱱ ᱫᱟᱹᱦᱲᱤ ᱧᱩᱨᱮᱱ ᱛᱤᱧᱟ ᱵᱷᱟᱹᱭ᱾ ᱤᱧ ᱫᱚ ᱱᱟᱦᱟᱜ ᱛᱮᱦᱮᱧ ᱤᱧᱟᱹᱜ ᱫᱚ ᱡᱚᱛᱚ ᱢᱟᱱ ᱢᱟᱹᱨᱭᱟᱫᱟ ᱫᱷᱩᱲᱤ ᱨᱮ ᱢᱤᱞᱟᱹᱣᱮᱱ ᱛᱤᱧᱟ ᱱᱟᱦᱟᱜ᱾ ᱪᱮᱫ ᱪᱤᱠᱟ ᱦᱩᱭᱩᱜᱼᱟ? ᱛᱚᱵᱮ ᱫᱚ ᱟᱹᱭᱩᱵ ᱥᱮᱫ ᱛᱮ ᱡᱚᱛᱚ ᱦᱚᱲᱮ ᱦᱚᱦᱚ ᱡᱟᱣᱨᱟ ᱠᱮᱫ ᱠᱚᱣᱟ ᱟᱛᱳ ᱨᱮ᱾ ᱟᱫᱚᱭ ᱦᱚᱦᱚ ᱡᱟᱣᱨᱟ ᱠᱮᱫ ᱠᱚ ᱠᱷᱟᱡ, ᱟᱫᱚᱭ ᱢᱮᱛᱟ ᱠᱚ ᱠᱟᱱᱟ, ᱟᱹᱰᱤ ᱢᱩᱥᱠᱤᱞ ᱨᱤᱧ ᱯᱟᱲᱟᱣ ᱠᱟᱱᱟ, ᱟᱹᱰᱤ ᱢᱩᱦᱤᱢ ᱨᱤᱧ ᱯᱟᱲᱟᱣ ᱠᱟᱱ ᱛᱟᱵᱚᱱᱟ, ᱱᱚᱣᱟ ᱠᱷᱚᱡ ᱪᱮᱫ ᱞᱮᱠᱟ ᱛᱮᱯᱮ ᱫᱩᱜ ᱫᱟᱨᱟᱢ ᱜᱚᱲᱚᱣᱟᱹᱧ ᱛᱟᱵᱚᱱᱟ? ᱛᱚ ᱞᱟᱹᱭ ᱵᱟᱲᱟᱣᱟᱫ ᱠᱚᱣᱟᱭ ᱪᱮᱫ ᱠᱟᱱᱟ ᱠᱟᱨᱚᱱ ᱫᱚ᱾ ᱟᱫᱚ ᱠᱚ ᱞᱟᱹᱭᱟᱫ ᱠᱚ ᱠᱟᱱᱟ ᱡᱮ ᱢᱟᱹᱭ ᱢᱟ ᱵᱟᱹᱱᱩᱭ ᱛᱟᱵᱚᱱᱟ, ᱚᱠᱚᱭ ᱥᱚᱸᱜᱮ ᱪᱚ ᱟᱺᱜᱤᱨ ᱟᱠᱟᱱᱟ᱾ ᱟᱫᱚ ᱢᱤᱫ ᱵᱟᱨ ᱦᱚᱲ ᱴᱮᱣᱟᱱ ᱠᱚ ᱞᱟᱹᱭᱫᱟ, ᱦᱟᱱᱛᱮ ᱥᱮ ᱱᱟᱛᱮ ᱞᱮ ᱵᱟᱲᱟᱭ ᱧᱚᱜ ᱵᱟᱲᱟᱣᱟ ᱞᱟᱦᱟ ᱧᱚᱜ ᱥᱮᱫ ᱠᱷᱚᱡ, ᱯᱟᱥᱮᱡ ᱦᱩᱭ ᱫᱟᱲᱮᱭᱟᱜᱼᱟ ᱚᱱᱛᱮ ᱨᱮ ᱥᱮᱱ ᱛᱟᱹᱯᱩᱜ ᱟᱠᱟᱱ ᱛᱟᱵᱚᱱᱟ᱾ ᱛᱚᱵᱮ ᱱᱩᱠᱩ ᱠᱚ ᱢᱩᱫᱽᱨᱮ ᱟᱭᱢᱟ ᱦᱟᱱᱛᱮ ᱚᱠᱚᱭ ᱫᱚ ᱦᱟᱱᱠᱟᱭ ᱨᱚᱲ ᱮᱫᱟ, ᱚᱠᱚᱭ ᱱᱟᱛᱮᱭ ᱨᱚᱲ ᱮᱫᱟ, ᱚᱠᱚᱭ ᱫᱚ ᱱᱚᱣᱟ ᱞᱮᱠᱟᱭ ᱰᱤᱥᱠᱟᱥᱚᱱ ᱮᱢᱚᱜ ᱠᱟᱱᱟ, ᱮᱱᱦᱚᱸ ᱡᱚᱛᱚ ᱦᱚᱲ ᱠᱚ ᱪᱮᱯᱮᱫ ᱠᱟᱱᱟ᱾ ᱛᱚ ᱚᱸᱰᱮ ᱢᱤᱫᱴᱮᱱ ᱯᱩᱨᱩᱫᱷᱩᱞ ᱢᱟᱹᱭᱡᱩᱭ ᱛᱟᱦᱮᱸ ᱠᱟᱱᱟ, ᱩᱱᱤ ᱛᱷᱚᱲᱟ ᱵᱚᱦᱚᱜ ᱧᱚᱜ ᱢᱟᱹᱭᱡᱩ ᱠᱟᱱᱟᱭ, ᱠᱟᱛᱷᱟ ᱫᱤᱥᱟᱹ ᱠᱮᱫᱟᱭ ᱮᱛᱚᱢ ᱠᱚᱸᱭᱮ ᱨᱮᱭᱟᱜ, ᱟᱨ ᱪᱮᱫ ᱞᱮᱠᱟᱛᱮ ᱡᱩᱛ ᱠᱚᱜᱼᱟ ᱱᱚᱣᱟ ᱥᱚᱢᱚᱥᱭᱟ ᱥᱚᱢᱟᱫᱷᱟᱱᱚᱜ ᱨᱮᱭᱟᱜ᱾ ᱛᱚ ᱩᱱᱤ ᱫᱚ ᱱᱚᱣᱟ ᱨᱟᱭ ᱮ ᱮᱢ ᱠᱮᱫᱟ ᱡᱮ ᱟᱞᱚᱯᱮ ᱵᱷᱟᱵᱽᱱᱟ 10 ᱡᱚᱱᱟ ᱢᱚᱬᱮ ᱠᱚ, ᱢᱟ ᱚᱱᱟ ᱨᱮᱭᱟᱜ ᱨᱟᱭ ᱫᱚ ᱤᱧᱤᱧ ᱮᱢᱮᱫ ᱠᱟᱱ ᱛᱟᱵᱚᱱᱟ᱾ ᱟᱨ ᱚᱱᱟ ᱞᱮᱠᱟ ᱛᱮᱵᱚᱱ ᱪᱟᱞᱟᱣ ᱞᱮᱱᱠᱷᱟᱱ ᱥᱟᱹᱨᱤᱜᱮ ᱵᱟᱯᱞᱟ ᱵᱤᱫᱷᱤ ᱵᱤᱫᱷᱟᱱ ᱟᱹᱰᱤ ᱱᱟᱯᱟᱭ ᱛᱮ ᱦᱩᱭᱩᱜᱼᱟ᱾ ᱟᱨ ᱚᱱᱠᱟ ᱞᱮᱠᱟᱛᱮ ᱟᱵᱚ ᱫᱚ ᱟᱵᱚᱣᱟᱜ ᱤᱡᱽᱡᱚᱛ ᱦᱚᱸᱵᱚᱱ ᱵᱟᱧᱪᱟᱣᱟ, ᱢᱟᱱ ᱢᱚᱨᱭᱟᱫᱟ ᱵᱚᱱ ᱨᱟᱭ ᱨᱩᱠᱷᱤᱭᱟᱹ, ᱟᱨ ᱡᱟᱶᱟᱭ ᱠᱚᱲᱟ ᱦᱚᱸᱵᱚᱱ ᱫᱟᱨᱟᱢ ᱫᱟᱲᱮᱣᱟᱭᱟ᱾ ᱛᱚ ᱱᱚᱝᱠᱟᱭᱟᱞᱮ, ᱟᱞᱮ ᱜᱚᱜᱚ ᱡᱚᱱᱟ ᱛᱤᱱᱟᱹᱜ ᱢᱮᱱᱟᱜ ᱞᱮᱭᱟ, ᱟᱞᱮ ᱫᱚ ᱛᱤᱦᱤᱧ ᱨᱮᱜᱮ ᱢᱮᱛᱟᱜ ᱢᱮ ᱡᱚᱛᱚ ᱞᱮ ᱠᱩᱲ ᱯᱟᱲᱟ᱾ ᱟᱫᱚ ᱠᱟᱸᱥᱟ ᱛᱷᱟᱹᱨᱤ ᱵᱟᱹᱴᱤ, ᱞᱚᱴᱟ ᱫᱟᱜ, ᱥᱟᱶ ᱥᱚᱸᱜᱮ ᱱᱟᱣᱟ ᱯᱟᱹᱴᱭᱟᱹ, ᱟᱨ ᱢᱮᱛᱟᱜ ᱢᱮ ᱩᱱᱤ ᱡᱟᱶᱟᱭ ᱠᱚᱲᱟ ᱫᱚ ᱥᱤᱵᱤᱞ ᱥᱤᱵᱤᱞᱟᱜ ᱡᱚᱢᱟᱜ ᱛᱮᱞᱮ ᱢᱟᱹᱞᱩᱝ ᱮᱭᱟ᱾ ᱟᱫᱚ ᱪᱮᱫ ᱠᱚᱞᱮ ᱡᱚᱢ ᱦᱚᱪᱚᱭᱟ? ᱜᱩᱲ ᱟᱨ ᱢᱮᱛᱟᱜ ᱢᱮ ᱞᱟᱹᱰᱩ, ᱪᱤᱱᱤ, ᱱᱚᱣᱟ ᱠᱚ ᱦᱮᱲᱮᱢ ᱦᱮᱲᱮᱢᱟᱜ ᱡᱤᱱᱤᱥ ᱠᱚᱛᱮ ᱞᱮ ᱡᱚᱢ ᱠᱟᱛᱮ ᱥᱚᱢᱚᱭ ᱞᱮ ᱵᱤᱞᱚᱢ ᱦᱚᱪᱚᱭᱟ᱾ ᱟᱨ ᱟᱯᱮ ᱫᱚ ᱛᱤᱱ ᱛᱚᱯᱷᱟᱱ ᱫᱚ ᱥᱮᱸᱫᱽᱨᱟ ᱪᱟᱞᱟᱜ ᱯᱮ, ᱥᱮᱸᱫᱽᱨᱟ ᱟᱹᱜᱩᱭ ᱯᱮ᱾ ᱱᱤᱭᱟᱹ ᱟᱲᱮᱯᱟᱥᱮ ᱨᱮ ᱦᱩᱫᱟᱹ ᱦᱩᱫᱟᱹ ᱦᱟᱹᱴᱤᱧᱚᱜ ᱯᱮ, ᱵᱟᱵᱟᱨ ᱯᱮ ᱦᱚᱲ, ᱟᱨ ᱡᱮᱢᱚᱱ ᱡᱚᱛᱚ ᱟᱛᱳ ᱨᱮᱯᱮ ᱴᱮᱣᱟᱱ ᱧᱟᱢ ᱜᱮᱭᱟ, ᱧᱟᱢ ᱟᱹᱜᱩ ᱠᱟᱛᱮ ᱩᱱᱤ ᱵᱚᱱ, ᱤᱱᱟᱹ ᱩᱱᱠᱩ ᱠᱚ ᱦᱮᱡ ᱵᱟᱲᱟᱜ ᱥᱮ ᱩᱱᱠᱩ ᱠᱚ, ᱢᱮᱛᱟᱜ ᱢᱮ ᱚᱱᱟ ᱥᱤᱸᱫᱽᱨᱟᱹ ᱫᱟᱱ ᱵᱟᱯᱞᱟ ᱞᱟᱦᱟᱨᱮ ᱟᱹᱜᱩ ᱟᱫᱮᱨᱮ ᱛᱟᱵᱚᱱ᱾ ᱟᱞᱮ ᱫᱚ ᱠᱩᱞᱦᱤ ᱢᱩᱪᱟᱹᱫ ᱨᱮ ᱥᱮᱱ ᱠᱟᱛᱮ ᱩᱱᱤ ᱡᱟᱶᱟᱭ ᱠᱚᱲᱟ ᱞᱮ ᱫᱟᱨᱟᱢᱮᱭᱟ᱾ ᱟᱫᱚ ᱫᱟᱨᱟᱢᱮᱭᱟᱞᱮ, ᱟᱨ ᱚᱸᱰᱮ ᱜᱮ ᱦᱟᱸᱜ ᱜᱩᱲ ᱛᱟᱵᱮᱱ ᱠᱚᱞᱮ ᱡᱚᱢ ᱵᱟᱲᱟ ᱦᱚᱪᱚᱭᱮᱭᱟ, ᱢᱮᱴᱷᱟ ᱥᱤᱵᱤᱞ ᱦᱮᱲᱮᱢᱟᱜ ᱠᱚᱞᱮ ᱡᱚᱢ ᱵᱟᱲᱟ ᱦᱚᱪᱚᱭᱮᱭᱟ, ᱡᱚᱛᱚ ᱜᱷᱟᱨᱚᱸᱡᱽ ᱜᱷᱟᱨᱚᱸᱡᱽ ᱞᱮ ᱡᱚᱢ ᱤᱫᱤ ᱦᱚᱪᱚᱭᱮᱭᱟ᱾ ᱤᱱᱟᱹ ᱛᱮᱜᱮ ᱟᱹᱰᱤ ᱟᱭᱢᱟ ᱥᱚᱢᱚᱭ ᱠᱷᱚᱨᱪᱟᱜᱼᱟ, ᱟᱨ ᱤᱱᱟᱹ ᱛᱮᱜᱮ ᱩᱱᱤ ᱯᱮ ᱧᱟᱢ ᱟᱹᱜᱩ ᱠᱮᱫᱮᱭᱟ᱾ ᱟᱫᱚ ᱥᱟᱹᱨᱤᱜᱮ ᱚᱱᱠᱟ ᱜᱮ ᱦᱩᱭᱱᱟ᱾ ᱴᱩᱰᱩ ᱵᱟᱠᱷᱳᱞ ᱠᱷᱚᱡ ᱵᱟᱹᱨᱭᱟᱹᱛ ᱠᱚᱠᱚ ᱥᱮᱱ ᱮᱱᱟ᱾ ᱱᱩᱠᱩ ᱠᱟᱴ ᱠᱚ ᱥᱟᱞᱟ ᱜᱚᱴᱟᱣ ᱟᱠᱟᱫ ᱛᱟᱦᱮᱸ ᱠᱟᱱ ᱞᱮᱠᱟ ᱛᱮᱜᱮ ᱠᱚᱲᱟ ᱠᱚᱫᱚ, ᱚᱱᱟ ᱟᱛᱳ ᱨᱮᱱ ᱠᱚᱫᱚ, ᱢᱮᱛᱟᱜ ᱢᱮ ᱵᱮᱥᱨᱟ ᱵᱟᱠᱷᱳᱞ ᱨᱮᱱ ᱛᱤᱱᱟᱹᱜ ᱟᱛᱳ ᱨᱮᱱ ᱯᱟᱣᱟᱫᱤ ᱠᱚᱫᱚ ᱥᱮ ᱢᱮᱱᱟᱜ ᱠᱚ ᱟᱢ ᱡᱟᱱᱛᱟ ᱠᱚᱫᱚ, ᱡᱚᱛᱚ ᱠᱚ ᱩᱱᱤ ᱥᱮᱸᱫᱽᱨᱟ ᱠᱚ ᱪᱟᱞᱟᱣ ᱮᱱᱟ᱾ ᱜᱚᱜᱚᱡ ᱡᱚᱱᱟ ᱫᱚ ᱠᱩᱞᱦᱤ ᱢᱩᱪᱟᱹᱫ ᱨᱮ ᱩᱱᱤ ᱫᱟᱨᱟᱢ ᱠᱚ ᱥᱟᱯᱲᱟᱣ ᱛᱟᱦᱮᱸᱭᱮᱱᱟ᱾ ᱛᱚᱵᱮ ᱠᱷᱟᱡ ᱪᱮᱫ ᱦᱩᱭᱱᱟ? ᱱᱩᱠᱩ ᱴᱩᱰᱩ ᱵᱟᱠᱷᱳᱞ ᱨᱮᱱ ᱦᱚᱸᱠᱚ ᱪᱟᱞᱟᱣ ᱮᱱᱟ ᱵᱟᱹᱨᱭᱟᱹᱛ, ᱟᱹᱰᱤ ᱩᱭᱩᱝ ᱪᱚᱸᱰᱚᱜ ᱚᱪᱮ ᱫᱚᱨᱮ ᱨᱟᱹᱥᱠᱟᱹ ᱛᱮ ᱮᱠᱟᱞᱛᱮ ᱩᱱ ᱡᱚᱠᱷᱚᱱ ᱞᱮ ᱪᱟᱞᱟᱣ ᱥᱮᱴᱮᱨ ᱱᱟᱠᱚ᱾ ᱥᱟᱹᱨᱤᱜᱮ ᱱᱩᱠᱩ ᱮᱸᱜᱟᱛ ᱡᱚᱱᱟ ᱫᱚ ᱩᱱᱤ ᱴᱩᱰᱩ ᱠᱚᱲᱟ ᱫᱟᱨᱟᱢᱮ ᱞᱟᱹᱜᱤᱫ ᱛᱮ ᱯᱟᱹᱴᱭᱟᱹ ᱠᱚ, ᱞᱚᱴᱟ ᱫᱟᱜ ᱠᱚ ᱡᱚᱠᱚ ᱥᱟᱡᱟᱣ ᱥᱟᱯᱲᱟᱣ ᱠᱟᱜ ᱛᱟᱦᱮᱱᱟ᱾ ᱟᱨ ᱚᱸᱰᱮ ᱫᱚ ᱢᱚᱪᱟ ᱟᱹᱨᱩᱵ ᱠᱟᱛᱮ ᱟᱨ ᱢᱮᱛᱟᱜ ᱢᱮ ᱪᱚᱜ ᱟᱭ ᱛᱟᱞᱟᱛᱮ ᱟᱨ ᱦᱮᱲᱮᱢᱟᱜ ᱡᱚᱢᱟᱜ ᱪᱩᱭ ᱛᱟᱞᱟᱛᱮ ᱠᱚᱲᱟ ᱫᱚ ᱢᱮᱱᱮᱫ ᱠᱟᱱᱟᱭ, "ᱱᱚᱣᱟ ᱟᱛᱳ ᱨᱮ ᱱᱟᱹᱭᱦᱟᱹᱨ ᱡᱚᱢ ᱫᱚ ᱟᱹᱰᱤ ᱯᱷᱟᱭᱫᱟ ᱠᱟᱱᱟ ᱭᱟ, ᱮᱠᱫᱚᱢ ᱧᱮᱞ ᱢᱮᱥᱮ ᱦᱮᱲᱮᱢ ᱦᱮᱲᱮᱢᱟᱜ ᱠᱚ ᱡᱚᱢ ᱦᱚᱪᱚᱜ ᱠᱟᱱ ᱫᱚ, ᱟᱹᱰᱤ ᱯᱷᱟᱭᱫᱟ ᱨᱮᱜᱮ ᱱᱚᱣᱟ ᱟᱛᱳ ᱨᱮ ᱱᱟᱹᱭᱦᱟᱹᱨ ᱡᱚᱢ ᱫᱚ ᱦᱩᱭᱩᱜ ᱠᱟᱱᱟ᱾" ᱱᱚᱣᱟ ᱫᱚ ᱵᱟᱭ ᱵᱟᱲᱟᱭᱟ ᱛᱚ ᱡᱮ ᱟᱡᱨᱮᱱ ᱵᱟᱹᱦᱩ ᱫᱚᱭ ᱟᱺᱜᱤᱨ ᱞᱟᱯᱚᱲ ᱠᱟᱱᱟ ᱱᱟᱦᱟᱜ, ᱱᱚᱣᱟ ᱫᱚ ᱪᱮᱫ ᱦᱚᱸ ᱵᱟᱭ ᱵᱟᱲᱟᱭᱟ᱾ ᱢᱮᱱᱠᱷᱟᱱ ᱱᱚᱣᱟ ᱠᱚ ᱛᱟᱞᱟᱛᱮ ᱟᱛᱟᱝ ᱫᱟᱨᱟᱢ ᱥᱟᱹᱛ ᱠᱮᱫᱮᱭᱟ ᱠᱚ᱾ ᱢᱤᱫ ᱢᱩᱪᱟᱹᱫ ᱠᱷᱚᱡ ᱜᱩᱲᱡᱩᱢ ᱜᱩᱲᱡᱩᱢ ᱛᱮ ᱟᱛᱳ ᱠᱚ ᱯᱟᱨᱚᱢ ᱤᱫᱤ ᱠᱟᱱᱟ᱾ ᱤᱱᱟᱹᱜ ᱛᱮᱜᱮ ᱱᱩᱠᱩ ᱥᱮᱸᱫᱽᱨᱟ ᱠᱚ ᱥᱮᱱ ᱞᱮᱱ ᱠᱩᱲᱤ ᱜᱤᱫᱽᱨᱟᱹ ᱠᱚ ᱧᱟᱢ ᱟᱹᱜᱩ ᱠᱮᱫᱮᱭᱟ, ᱚᱲᱟᱜ ᱨᱮᱠᱚ ᱥᱟᱡᱟᱣ ᱴᱷᱤᱠ ᱠᱮᱫᱮᱭᱟ, ᱜᱩᱲᱡᱩᱢ ᱛᱮ ᱚᱲᱟᱜ ᱮ ᱛᱤᱭᱟᱹᱜ ᱠᱮᱫᱟ, ᱚᱸᱰᱮ ᱠᱚ ᱯᱟᱞᱟᱴ ᱵᱟᱲᱟ ᱠᱮᱫᱮᱭᱟ ᱟᱨ ᱮᱱᱮ ᱥᱤᱸᱫᱽᱨᱟᱹ ᱫᱟᱱ ᱦᱩᱭᱱᱟ᱾ ᱩᱱᱨᱮ ᱠᱩᱲᱤ ᱨᱮᱱ ᱟᱯᱟᱛ ᱛᱮᱜᱮ ᱢᱮᱱ ᱜᱚᱫ ᱞᱮᱫᱟ, "ᱦᱟᱹᱨᱤ ᱵᱚᱞ, ᱮᱱᱛᱮ ᱟᱹᱰᱤ ᱢᱟᱨᱟᱝ ᱤᱡᱽᱡᱚᱛ ᱵᱟᱧᱪᱟᱣ ᱮᱱ ᱛᱟᱭᱟ, ᱵᱟᱠᱷᱟᱡ ᱫᱚ ᱰᱩᱵᱟᱹᱣ ᱩᱛᱟᱹᱨ ᱠᱚᱜᱼᱟ᱾" ᱛᱚᱵᱮ ᱠᱷᱟᱡ ᱫᱚ ᱚᱱᱮ ᱵᱟᱯᱞᱟ ᱦᱩᱭᱱᱟ, ᱥᱤᱸᱫᱽᱨᱟᱹ ᱫᱟᱱ ᱦᱩᱭᱱᱟ᱾ ᱟᱫᱚ ᱟᱨ ᱛᱟᱭᱚᱢ ᱛᱮ ᱵᱤᱫᱟᱹ ᱵᱟᱲᱟ ᱠᱟᱛᱮ ᱠᱚ ᱚᱲᱟᱜ ᱛᱮᱠᱚ ᱨᱩᱣᱟᱹᱲ ᱦᱮᱡ ᱮᱱᱟ᱾ ᱢᱮᱱᱠᱷᱟᱱ ᱛᱟᱭᱱᱚᱢ ᱛᱮ ᱱᱚᱣᱟ ᱠᱟᱛᱷᱟ ᱫᱚ ᱯᱩᱥᱠᱩᱡ ᱮᱱ ᱜᱮᱭᱟ, ᱦᱤᱨᱤᱡ ᱮᱱ ᱜᱮᱭᱟ, ᱵᱟᱰᱟᱭᱮᱱ ᱜᱮᱭᱟ ᱡᱮ ᱱᱩᱭ ᱠᱩᱲᱤ ᱫᱚ ᱚᱨᱤᱡᱤᱱᱟᱞ ᱠᱩᱸᱣᱟᱨᱤ ᱫᱚᱭ ᱵᱟᱝ ᱠᱟᱱᱟ, ᱵᱤᱪᱠᱚᱢ ᱮ ᱮᱴᱟᱜ ᱨᱮ ᱴᱷᱟᱶᱤᱡ ᱠᱟᱱᱟ᱾ ᱟᱫᱚ ᱪᱤᱠᱟᱹᱭᱟᱢ ᱛᱮ, ᱵᱟᱯᱞᱟ ᱦᱩᱭᱱᱟ, ᱱᱟᱲᱡᱳᱲ ᱛᱚᱞ ᱮᱱ ᱜᱮᱭᱟ᱾ ᱟᱫᱚ ᱱᱚᱣᱟ ᱠᱟᱛᱷᱟ ᱫᱚ ᱵᱟᱛᱟᱣ ᱜᱮ ᱡᱟᱹᱨᱩᱲ ᱠᱟᱱᱟ᱾ ᱛᱚᱵᱮ ᱠᱷᱟᱡ ᱫᱚ ᱛᱟᱭᱚᱢ ᱨᱮ ᱟᱨ ᱵᱟᱯᱞᱟ ᱠᱚ ᱞᱟᱹᱜᱤᱫ ᱫᱚ ᱥᱟᱞᱟ ᱜᱚᱴᱟ ᱠᱟᱛᱮ ᱵᱷᱚᱜᱫᱚ ᱠᱚᱫᱚ, ᱯᱩᱨᱩᱫᱷᱩᱞ ᱠᱚᱫᱚ, ᱞᱟᱥᱮ ᱴᱮᱸᱜᱚᱡ ᱟᱱ ᱦᱚᱲ ᱠᱚᱫᱚ ᱠᱚ ᱦᱩᱫᱤᱥ ᱵᱤᱪᱟᱹᱨ ᱠᱟᱫᱟ, "ᱩᱦᱩᱸ, ᱱᱚᱝᱠᱟᱭᱟᱵᱚᱱ, ᱟᱹᱜᱩᱫᱟᱨ ᱞᱟᱦᱟ ᱨᱮᱵᱚᱱ ᱠᱩᱞ ᱞᱟᱦᱟ ᱠᱟᱠᱚᱣᱟ᱾" ᱟᱫᱚ ᱚᱱᱮ ᱱᱮᱛᱟᱨ ᱫᱚ ᱚᱱᱟ ᱤᱭᱟᱹᱛᱮ ᱟᱹᱜᱩᱫᱟᱨ ᱠᱚ ᱠᱩᱞ ᱞᱟᱦᱟ ᱠᱟᱱᱟ᱾ ᱠᱩᱲᱤ ᱢᱮᱱᱟᱭᱟ ᱥᱮ ᱵᱟᱹᱱᱩᱭᱟ, ᱚᱸᱰᱮ ᱵᱟᱯᱞᱟ ᱨᱮᱭᱟᱜ ᱠᱚ ᱥᱟᱯᱲᱟᱣ ᱠᱟᱱᱟ ᱥᱮ ᱵᱟᱝᱟ, ᱪᱮᱫ ᱞᱮᱠᱟᱱᱟ ᱵᱟᱝ ᱠᱟᱱᱟ, ᱚᱱᱠᱟ ᱜᱷᱟᱴᱱᱟ ᱟᱞᱚ ᱜᱷᱟᱴᱟᱜ ᱞᱟᱹᱜᱤᱫ ᱜᱮ ᱵᱟᱰᱟᱭ ᱞᱟᱹᱜᱤᱫ ᱟᱹᱜᱩᱫᱟᱨ ᱠᱚ ᱠᱩᱞ ᱦᱚᱪᱚᱜ ᱠᱟᱱᱟ᱾ ᱟᱨ ᱚᱱᱟ ᱨᱮᱭᱟᱜ ᱡᱤᱢᱢᱟᱹᱫᱟᱨᱤ ᱫᱚ ᱚᱱᱛᱮᱱᱤᱡ ᱠᱩᱲᱤ ᱥᱮᱫ ᱨᱮᱱ ᱡᱚᱜᱽ ᱢᱟᱹᱡᱷᱤ ᱡᱚᱛᱚᱭ ᱦᱟᱛᱟᱣᱮᱫ ᱠᱟᱱᱟ᱾ ᱚᱱᱟ ᱤᱭᱟᱹᱛᱮ ᱰᱮᱨᱟ ᱦᱚᱸ ᱱᱩᱭ ᱜᱮ ᱩᱫᱩᱜ ᱟᱠᱚᱣᱟᱭ, ᱟᱨ ᱚᱸᱰᱮ ᱪᱮᱫ ᱞᱮᱠᱟ ᱠᱟᱱᱟ ᱚᱱᱟ ᱡᱚᱛᱚ, ᱚᱱᱟ ᱨᱩᱛᱤ, ᱚᱱᱟ ᱠᱚ ᱡᱚᱛᱚ ᱱᱩᱠᱩ ᱠᱚ ᱤᱫᱤ ᱛᱚᱨᱟᱭᱟ᱾ ᱟᱨ ᱦᱟᱱᱛᱮ ᱠᱷᱚᱡ ᱚᱱᱟᱛᱮ ᱰᱮᱨᱟᱭ ᱩᱫᱩᱜ ᱟᱠᱚᱣᱟ, ᱟᱨ ᱢᱮᱛᱟᱜ ᱢᱮ ᱪᱩᱞᱦᱟᱹ ᱦᱮᱸᱫᱮ ᱨᱮᱭᱟᱜ ᱠᱟᱱᱟ, ᱩᱱᱤᱜᱮ ᱡᱚᱛᱚ ᱪᱩᱞᱦᱟᱹ ᱜᱷᱟᱰᱞᱟᱜ ᱠᱚᱭ ᱞᱟ ᱤᱭᱟᱹᱜ ᱠᱟᱱᱟ ᱠᱚ ᱠᱩᱲᱤ ᱥᱮᱫ ᱨᱮᱱ, ᱢᱮᱛᱟᱜ ᱢᱮ ᱡᱚᱜᱽ ᱢᱟᱹᱡᱷᱤ ᱠᱚᱜᱮ᱾ ᱟᱨ ᱚᱱᱠᱟ ᱞᱮᱠᱟᱛᱮ ᱱᱚᱣᱟ ᱵᱟᱯᱞᱟ ᱫᱚ ᱟᱹᱰᱤ ᱱᱟᱯᱟᱭ ᱦᱩᱭᱩᱜ ᱠᱟᱱᱟ᱾ ᱱᱚᱣᱟ ᱞᱮᱠᱟᱱ ᱛᱮᱫᱚ ᱠᱚ ᱢᱮᱛᱟᱢ ᱠᱚ ᱢᱤᱫᱴᱮᱡ ᱠᱟᱛᱷᱟ᱾ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱞᱮ ᱥᱮᱫ ᱠᱷᱚᱱ ᱱᱚᱣᱟ ᱵᱷᱤᱰᱤᱭᱳ ᱯᱮ ᱧᱮᱞ ᱠᱟᱫ ᱤᱭᱟᱹᱛᱮ, ᱚᱱᱟ ᱞᱟᱹᱜᱤᱫ ᱛᱮ ᱟᱹᱰᱤ ᱡᱚᱦᱟᱨ ᱯᱮ ᱠᱟᱱᱟ᱾ ᱱᱚᱣᱟ ᱜᱮ ᱛᱟᱦᱮᱸ ᱠᱟᱱᱟ ᱜᱩᱲ ᱡᱚᱢ ᱪᱮᱫᱟᱜ ᱦᱩᱭᱩᱜ ᱠᱟᱱᱟ ᱟᱨ ᱪᱮᱫᱟᱜ ᱟᱵᱚ ᱫᱚᱵᱚᱱ ᱟᱹᱜᱩᱫᱟᱨ ᱵᱚᱱ ᱠᱩᱞᱮᱫ ᱠᱚᱣᱟ᱾ ᱟᱭᱢᱟ ᱥᱟᱨᱦᱟᱣ᱾ ᱱᱟᱣᱟᱱᱟᱜ ᱯᱮ ᱪᱮᱫ ᱯᱮ ᱧᱟᱢ ᱠᱟᱜ ᱠᱷᱟᱱ ᱞᱟᱭᱤᱠ ᱟᱨ ᱥᱮᱭᱟᱨ ᱟᱨ ᱢᱚᱱᱮ ᱨᱮᱭᱟᱜ ᱠᱟᱛᱷᱟ ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱭᱢᱟ ᱡᱚᱦᱟᱨ᱾